APB ᱨᱮᱭᱟᱜ ᱢᱤᱫᱴᱮᱱ ᱢᱤᱴᱤᱝ ᱛᱟᱦᱮᱸ ᱠᱟᱱ ᱛᱟᱞᱮᱭᱟ᱾ ᱟᱨ ᱢᱤᱴᱤᱝ ᱫᱚ ᱱᱚᱣᱟ ᱫᱚ ᱥᱟᱹᱨᱤᱜᱮ ᱛᱮᱦᱮᱧ ᱫᱚ ᱟᱹᱰᱤ ᱤᱢᱯᱚᱨᱴᱮᱱᱴ ᱥᱮ ᱡᱟᱹᱨᱩᱲᱟᱜ ᱢᱤᱴᱤᱝ ᱠᱟᱱ ᱜᱮᱭᱟ, ᱪᱮᱫᱟᱜ ᱡᱮ ᱛᱮᱦᱮᱧ ᱫᱚ ᱵᱞᱚᱠ ᱞᱮ ᱩᱰᱷᱟᱹᱣ ᱥᱟᱹᱜᱩᱱ ᱠᱮᱫᱟ᱾ ᱣᱤᱞᱥᱚᱱ ᱠᱩᱢᱟᱨ ᱠᱤᱥᱠᱩ ᱦᱚᱛᱮᱛᱮ 3 ᱱᱚᱝ ᱥᱤᱨᱟᱢᱯᱩᱨ ᱵᱞᱚᱠ ᱠᱚᱢᱤᱴᱤ ᱠᱚ ᱜᱚᱴᱷᱚᱱ ᱥᱟᱹᱨᱤ ᱠᱮᱫᱟ, ᱢᱮᱱᱫᱚ ᱵᱞᱚᱠ ᱠᱚᱢᱤᱴᱤ ᱠᱚ ᱩᱰᱷᱟᱹᱣ ᱥᱟᱹᱜᱩᱱ ᱠᱮᱫᱟ᱾ ᱟᱨ ᱫᱟᱨᱟᱭ ᱠᱟᱱ ᱫᱤᱱ ᱨᱮᱭᱟᱜ ᱨᱟᱡᱽᱡᱚ ᱞᱟᱹᱜᱤᱫ ᱛᱮ ᱢᱚᱡᱽ ᱮ APB ᱠᱟᱹᱢᱤᱭᱟ ᱢᱮᱱᱛᱮ ᱨᱮᱭᱟᱜ ᱢᱤᱫᱴᱮᱱ ᱞᱟᱹᱭ ᱥᱟᱹᱨᱤ ᱠᱮᱫᱟ᱾ ᱢᱤᱴᱤᱝ ᱛᱟᱦᱮᱸ ᱠᱟᱱ ᱛᱟᱞᱮᱭᱟ᱾ ᱟᱨ ᱢᱤᱴᱤᱝ ᱫᱚ ᱱᱚᱣᱟ ᱫᱚ ᱥᱟᱹᱨᱤᱜᱮ ᱛᱮᱦᱮᱧ ᱫᱚ ᱟᱹᱰᱤ ᱤᱢᱯᱚᱨᱴᱮᱱᱴ ᱥᱮ ᱡᱟᱹᱨᱩᱲᱟᱜ ᱢᱤᱴᱤᱝ ᱠᱟᱱ ᱜᱮᱭᱟ, ᱪᱮᱫᱟᱜ ᱡᱮ ᱛᱮᱦᱮᱧ ᱫᱚ ᱵᱞᱚᱠ ᱞᱮ ᱩᱰᱷᱟᱹᱣ ᱥᱟᱹᱜᱩᱱ ᱠᱮᱫᱟ᱾ ᱟᱨ ᱚᱱᱟ ᱥᱟᱶᱛᱮ ᱭᱩᱛᱷ ᱥᱮᱞ ᱦᱚᱸᱞᱮ ᱩᱰᱷᱟᱹᱣ ᱠᱮᱫᱟ ᱟᱨ ᱣᱩᱢᱮᱱ ᱥᱮᱞ ᱠᱚᱦᱚᱸᱞᱮ ᱩᱰᱷᱟᱹᱣ ᱠᱮᱫᱟ᱾ ᱟᱨ ᱥᱟᱹᱨᱤᱜᱮ ᱚᱱᱟ ᱥᱮᱫ ᱠᱟᱛᱮ ᱟᱞᱮ ᱚᱠᱟᱴᱟᱜ ᱞᱮ ᱧᱮᱞᱮᱫ ᱠᱟᱱ ᱡᱮ 3 ᱱᱚᱢᱵᱚᱨ ᱥᱚᱢᱚᱥᱴᱤ ᱠᱷᱚᱱ ᱡᱮ ᱱᱚᱰᱮ ᱢᱚᱡᱽ ᱯᱟᱵᱽᱞᱤᱠ ᱥᱟᱯᱳᱨᱴ ᱢᱤᱫᱴᱮᱱ ᱧᱟᱢᱚᱜ ᱠᱟᱱᱟ, ᱚᱱᱟ ᱥᱮᱫ ᱠᱟᱛᱮ ᱥᱟᱹᱨᱤᱜᱮ ᱱᱚᱜᱼᱚᱭ ᱛᱮᱦᱮᱧᱟᱜ ᱚᱠᱟᱴᱟᱜ ᱢᱤᱫ ᱫᱤᱱ ᱨᱮ ᱟᱞᱮ ᱯᱮᱭᱟ ᱥᱮᱞ ᱞᱮ ᱜᱚᱴᱷᱚᱱ ᱫᱟᱲᱮᱭᱟᱜ, ᱥᱮ ᱱᱚᱣᱟ ᱥᱮᱫ ᱛᱮᱜᱮ ᱵᱩᱡᱷᱟᱹᱜ ᱠᱟᱱᱟ ᱡᱮ ᱱᱚᱣᱟ 3 ᱱᱚᱢᱵᱚᱨ ᱥᱚᱢᱚᱥᱴᱤ ᱫᱚ APB ᱫᱚ ᱟᱹᱰᱤ ᱡᱳᱨᱫᱟᱨ ᱛᱮ ᱞᱟᱦᱟᱜᱼᱟ, ᱱᱚᱣᱟ ᱟᱥ ᱟᱨ ᱵᱤᱥᱣᱟᱥ ᱢᱮᱱᱟᱜᱼᱟ ᱢᱮᱱᱛᱮ᱾ ᱣᱤᱞᱥᱚᱱ ᱦᱟᱸᱥᱫᱟ ᱥᱟᱶᱛᱮ ᱟᱹᱰᱤ ᱜᱷᱚᱱᱤᱥᱴᱚ ᱟᱢᱮᱢ ᱛᱟᱦᱮᱸ ᱠᱟᱱᱟ, ᱥᱤᱧ ᱧᱤᱫᱟᱹ ᱩᱱᱤ ᱨᱮᱱ ᱢᱤᱫᱴᱮᱱ ᱠᱟᱹᱢᱤᱭᱟᱹᱢ ᱛᱟᱦᱮᱸ ᱠᱟᱱᱟ, ᱟᱹᱰᱤ ᱯᱟᱹᱛᱭᱟᱹᱨ ᱠᱟᱹᱢᱤᱭᱟᱹ᱾ ᱟᱪᱠᱟ ᱜᱮ APB ᱨᱮᱢ ᱩᱪᱟᱹᱲ ᱮᱱᱟ, ᱚᱱᱠᱟ ᱪᱮᱫ ᱛᱟᱞᱟᱨᱮ ᱦᱩᱭᱱᱟ? ᱮᱠᱪᱩᱭᱮᱞᱤ ᱥᱟᱹᱨᱤᱜᱮ ᱱᱚᱣᱟ ᱫᱚ ᱩᱱᱤ ᱟᱨ ᱤᱧ ᱛᱟᱞᱟᱨᱮ ᱡᱟᱦᱟᱱᱟᱜ ᱚᱱᱠᱟᱱᱟᱜ ᱟᱹᱞᱤᱧ ᱛᱟᱞᱟ ᱨᱮᱫᱚ ᱨᱟᱸᱜᱟᱨᱟᱸᱜᱤ ᱥᱮ ᱢᱤᱫᱴᱮᱱ ᱡᱷᱚᱜᱽᱲᱟ ᱡᱷᱚᱯᱲᱟ ᱫᱚ ᱵᱟᱹᱱᱩᱜᱼᱟ᱾ ᱡᱮᱦᱮᱛᱩ ᱤᱧ ᱦᱚᱸ ᱩᱱᱤ ᱫᱟᱫᱟᱧ ᱢᱟᱱᱟᱣᱮᱭᱟ ᱢᱮᱱᱛᱮ, ᱤᱧ ᱠᱷᱚᱱ ᱞᱟᱹᱴᱩ ᱜᱮᱭᱟᱭ ᱟᱨ ᱥᱤᱱᱤᱭᱟᱨ ᱜᱮᱭᱟᱭ, ᱟᱨ ᱢᱚᱡᱽ ᱟᱹᱞᱤᱧ ᱛᱟᱞᱟᱨᱮ ᱢᱤᱫᱴᱮᱱ ᱥᱚᱢᱯᱚᱨᱠᱚ ᱢᱮᱱᱟᱜᱼᱟ᱾ ᱟᱫᱚ ᱥᱚᱢᱯᱚᱨᱠᱚ ᱫᱚ ᱢᱤᱫᱴᱮᱱ ᱡᱩᱫᱟᱹ ᱡᱤᱱᱤᱥ ᱠᱟᱱᱟ, ᱟᱨ ᱥᱟᱝᱜᱚᱴᱷᱚᱱᱤᱠ ᱫᱚ ᱚᱠᱟᱴᱟᱜ ᱢᱮᱱ ᱜᱮᱭᱟ ᱯᱟᱨᱴᱤ, ᱚᱱᱟ ᱫᱚ ᱢᱤᱫᱴᱮᱱ ᱡᱩᱫᱟᱹ ᱡᱤᱱᱤᱥ ᱠᱟᱱᱟ᱾ ᱚᱱᱟ ᱥᱮᱫ ᱠᱟᱛᱮ ᱤᱧᱤᱧ ᱱᱤᱨᱫᱮᱥ ᱠᱮᱫᱟ ᱡᱮ ᱱᱚᱣᱟ APB party ᱨᱮ ᱤᱧ ᱛᱟᱦᱮᱱ ᱡᱟᱹᱨᱩᱲ ᱛᱤᱧᱟᱹ ᱟᱨ ᱱᱚᱣᱟ ᱥᱮᱫ ᱠᱟᱛᱮ ᱤᱧ ᱞᱟᱦᱟᱜᱼᱟ ᱟᱨ ᱦᱚᱲ ᱠᱚᱧ ᱞᱟᱦᱟ ᱠᱚᱣᱟ ᱢᱮᱱᱛᱮ ᱢᱤᱫᱴᱮᱱ ᱟᱥ ᱤᱧ ᱫᱚᱦᱚ ᱟᱠᱟᱫᱟ᱾ ᱟᱨ ᱪᱮᱫ᱾ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱧᱩᱛᱩᱢ ᱨᱮᱱᱟᱜ ᱢᱤᱫᱴᱮᱱ ᱠᱮᱴᱮᱡ ᱥᱚᱝᱜᱚᱴᱷᱚᱱ ᱟᱢᱟᱜ ᱟᱹᱭᱩᱨ ᱨᱮ ᱢᱤᱫᱴᱮᱱ ᱵᱮᱱᱟᱣ ᱟᱠᱟᱱᱟ ᱥᱟᱱᱛᱟᱞ ᱠᱚᱞᱚᱱᱤ ᱨᱮ᱾ ᱱᱤᱛᱚᱜ ᱥᱟᱱᱛᱟᱞ ᱠᱚᱞᱚᱱᱤ ᱨᱩᱠᱷᱤᱭᱟᱹ ᱵᱟᱹᱭᱥᱤ ᱫᱚ ᱚᱠᱚᱭ ᱞᱟᱹᱜᱤᱫ ᱮ ᱠᱟᱹᱢᱤᱭᱟ? EM Wilson ᱞᱟᱹᱜᱤᱫ ᱥᱮ ᱱᱚᱣᱟ APB ᱞᱟᱹᱜᱤᱫ ᱥᱮ ᱮᱠᱮᱱ ᱡᱟᱹᱛ ᱨᱮᱭᱟᱜ ᱵᱟᱵᱚᱫ ᱨᱮ ᱛᱟᱦᱮᱱᱟ, ᱥᱮ ᱟᱢ ᱫᱚ ᱚᱱᱟ ᱠᱷᱚᱱ ᱤᱥᱛᱤᱯᱷᱟᱢ ᱦᱟᱛᱟᱣᱟ? ᱮᱠᱪᱩᱭᱮᱞᱤ ᱥᱟᱱᱛᱟᱲ ᱠᱚᱞᱚᱱᱤ ᱨᱩᱠᱷᱤᱭᱟᱹ ᱵᱟᱹᱭᱥᱤ, ᱱᱚᱣᱟ ᱫᱚ ᱮᱠᱪᱩᱭᱮᱞᱤ ᱱᱚᱣᱟ ᱫᱚ ᱢᱤᱫᱴᱮᱱ ᱥᱟᱱᱛᱟᱲ ᱠᱚ ᱞᱟᱹᱜᱤᱫ ᱠᱟᱱᱟ, ᱱᱚᱣᱟ ᱫᱚ ᱯᱟᱨᱴᱤ ᱠᱚ ᱞᱟᱹᱜᱤᱫ ᱫᱚ ᱵᱟᱝ ᱠᱟᱱᱟ᱾ ᱡᱮ ᱢᱤᱫᱴᱮᱱ ᱢᱮᱱ ᱠᱮᱭᱟ ᱨᱟᱡᱽᱱᱤᱛᱤ ᱯᱟᱨᱴᱤ ᱥᱚᱸᱜᱮ ᱫᱚ ᱱᱚᱣᱟ ᱫᱚ ᱡᱟᱦᱟᱱ ᱡᱚᱲᱤᱛᱚ ᱫᱚ ᱵᱟᱹᱱᱩᱜᱼᱟ᱾ ᱱᱚᱣᱟ ᱫᱚ ᱟᱹᱰᱤ ᱠᱞᱤᱭᱟᱨ ᱜᱤᱧ ᱞᱟᱹᱭ ᱟᱵᱚᱱ ᱠᱟᱱᱟ᱾ ᱡᱮᱦᱮᱛᱩ ᱱᱚᱣᱟ ᱫᱚ ᱢᱤᱫᱴᱮᱱ ᱥᱟᱱᱛᱟᱲ ᱠᱚᱞᱚᱱᱤ ᱨᱩᱠᱷᱤᱭᱟᱹ ᱵᱟᱹᱭᱥᱤ ᱥᱮᱫ ᱞᱮᱠᱟᱛᱮ ᱱᱚᱣᱟ ᱫᱚ ᱢᱮᱱ ᱠᱮᱭᱟ ᱡᱮ ᱥᱟᱱᱛᱟᱲ ᱠᱚ ᱞᱟᱹᱜᱤᱫ ᱡᱮᱢᱚᱱ ᱩᱫᱽᱜᱟᱹᱣ ᱚᱱᱟ ᱮᱢᱟ ᱠᱚ ᱞᱟᱹᱜᱤᱫ, ᱚᱱᱟ ᱨᱮᱦᱚᱸ ᱥᱟᱹᱨᱤᱜᱮ ᱤᱧ ᱞᱮᱠ ᱵᱷᱟᱜᱽ ᱤᱧ ᱦᱟᱛᱟᱣ ᱠᱟᱫᱟ᱾ ᱟᱨ ᱟᱹᱰᱤ ᱢᱚᱡᱽ ᱠᱟᱹᱢᱤ ᱪᱟᱞᱟᱜ ᱠᱟᱱᱟ ᱚᱱᱟ ᱨᱮᱭᱟᱜ ᱦᱚᱸ᱾ ᱟᱨ ᱚᱱᱟ ᱦᱚᱸ ᱢᱟᱱᱮ ᱠᱚᱞᱚᱱᱤ ᱥᱮᱫ ᱠᱟᱛᱮ ᱢᱮᱱ ᱠᱮᱭᱟ ᱥᱮ ᱚᱱᱟ ᱦᱚᱸᱧ ᱠᱟᱹᱢᱤ ᱞᱟᱦᱟ ᱤᱫᱤᱭᱟ, ᱱᱚᱣᱟ ᱦᱚᱸ ᱟᱥ ᱤᱧ ᱫᱚᱦᱚᱭᱮᱫᱟ᱾ ᱵᱷᱚᱵᱤᱥᱥᱚᱛ ᱪᱮᱫ ᱠᱚ ᱠᱩᱠᱢᱩ ᱢᱮᱱᱟᱜ ᱛᱟᱢᱟ ᱥᱟᱱᱛᱟᱞ ᱠᱚᱞᱚᱱᱤ ᱞᱟᱹᱜᱤᱫ ᱛᱮ? ᱟᱨ ᱥᱟᱱᱛᱟᱞᱤ ᱠᱚᱞᱚᱱᱤ ᱞᱟᱹᱜᱤᱫ ᱛᱮ ᱥᱟᱹᱨᱤᱜᱮ ᱢᱮᱱ ᱠᱮᱭᱟ ᱡᱮ ᱱᱤᱛ ᱠᱷᱚᱱ ᱫᱚ ᱵᱟᱝ, ᱤᱧᱦᱚᱸ ᱢᱤᱫᱴᱮᱱ ᱥᱚᱝᱜᱨᱟᱢᱤ ᱞᱤᱰᱟᱨ ᱤᱧ ᱛᱟᱦᱮᱸ ᱠᱟᱱᱟ, ᱟᱨ ᱚᱱᱟ ᱫᱚ STF ᱨᱮᱱ ᱯᱷᱟᱣᱩᱱᱰᱟᱨ CNC ᱤᱧ ᱛᱟᱦᱮᱸ ᱠᱟᱱᱟ᱾ ᱟᱨ ᱚᱱᱟ ᱥᱮᱫ ᱞᱮᱠᱟᱛᱮ ᱥᱟᱹᱨᱤᱜᱮ ᱯᱨᱟᱭ ᱠᱚᱞᱚᱱᱤ ᱠᱚ ᱵᱟᱰᱟᱭ ᱜᱮᱭᱟ ᱡᱮ ᱤᱧ ᱛᱤᱱᱟᱹᱜ ᱤᱧ ᱠᱚᱥᱴᱚ ᱟᱠᱟᱱᱟ ᱠᱚᱞᱚᱱᱤ ᱵᱤᱥᱚᱭ ᱛᱮ ᱥᱮ ᱞᱟᱹᱜᱤᱫ᱾ ᱟᱨ ᱚᱱᱟ ᱥᱮᱫ ᱞᱮᱠᱟᱛᱮ ᱥᱟᱹᱨᱤᱜᱮ ᱵᱤᱵᱷᱤᱱᱱᱚ ᱡᱟᱭᱜᱟ ᱠᱷᱚᱱ ᱤᱧ ᱢᱚᱡᱽ ᱢᱤᱫᱴᱮᱱ ᱨᱚᱲ ᱨᱩᱣᱟᱹᱲᱤᱧ ᱧᱟᱢ ᱮᱫᱟ᱾ ᱟᱨ ᱱᱚᱣᱟ ᱨᱮ ᱚᱠᱟᱴᱟᱜ APB ᱨᱮ ᱢᱤᱱᱟᱹᱧ ᱟᱨ ᱩᱱᱠᱩ ᱠᱚ ᱠᱩᱥᱤᱜ ᱠᱟᱱᱟ, ᱚᱱᱟ ᱥᱮᱫ ᱠᱟᱛᱮ ᱱᱚᱜᱼᱚᱭ ᱛᱮᱦᱮᱧᱟᱜ ᱥᱟᱯᱳᱨᱴ ᱨᱮᱯᱮ ᱧᱮᱞᱮᱫ ᱠᱟᱱ ᱜᱮᱭᱟ ᱡᱮ ᱢᱤᱫ ᱫᱤᱱ ᱨᱮ ᱯᱮᱭᱟ ᱥᱮᱞ ᱞᱮ ᱵᱮᱱᱟᱣ ᱫᱟᱲᱮᱭᱟᱜᱼᱟ᱾ ᱛᱚᱵᱮ ᱱᱤᱭᱟᱹ ᱛᱮᱜᱮ ᱯᱨᱩᱵᱷᱚᱜ ᱠᱟᱱᱟ ᱡᱮ ᱦᱤᱡᱩᱜ ᱠᱟᱱ ᱫᱤᱱ ᱨᱮ ᱢᱤᱫᱴᱮᱱ ᱢᱚᱡᱟᱜ ᱜᱮ APB ᱥᱮᱫ ᱠᱷᱚᱱ ᱞᱟᱦᱟᱜᱼᱟ, ᱱᱚᱣᱟ ᱫᱚ ᱟᱥᱤᱧ ᱫᱚᱦᱚᱭᱮᱫᱟ᱾ ᱟᱪᱪᱷᱟ, ᱟᱭᱢᱟ ᱡᱟᱭᱜᱟ ᱨᱮ ᱪᱚᱨᱪᱟ ᱪᱟᱞᱟᱜ ᱠᱟᱱᱟ, ᱱᱤᱭᱟᱹ ᱫᱷᱟᱣ ᱥᱤᱨᱟᱢᱯᱩᱨ ᱥᱚᱢᱚᱥᱴᱤ ᱨᱮ APB ᱨᱮᱱ ᱠᱮᱱᱰᱤᱰᱮᱴ ᱟᱢᱮᱢ ᱦᱩᱭᱩᱜᱼᱟ᱾ ᱪᱮᱫ ᱞᱮᱠᱟ ᱟᱢᱟᱜ ᱮᱠᱥᱟᱭᱤᱴᱢᱮᱱᱴ? ᱥᱟᱹᱨᱤᱜᱮ ᱟᱢᱮᱢ ᱦᱩᱭᱩᱜᱼᱟ ᱥᱮ ᱠᱷᱮᱞᱟᱭ ᱨᱮᱭᱟᱜ ᱪᱮᱫ ᱞᱮᱠᱟᱱᱟᱜ ᱟᱢᱟᱜ ᱢᱚᱛᱟᱢᱚᱛ? ᱦᱚᱸ, ᱴᱷᱤᱠ ᱜᱮᱭᱟ᱾ ᱥᱟᱹᱨᱤᱜᱮ ᱱᱚᱣᱟ ᱢᱤᱫᱴᱮᱱ ᱡᱩᱫᱤ ᱦᱟᱭ ᱠᱚᱢᱟᱱᱰ ᱮ ᱱᱤᱨᱫᱮᱥ ᱞᱮᱠᱷᱟᱡ ᱡᱮ ᱤᱧ ᱱᱚᱰᱮ ᱢᱤᱫᱴᱮᱱ ᱯᱷᱤᱴᱮᱥᱴ ᱠᱮᱱᱰᱤᱰᱮᱴ ᱠᱟᱹᱱᱟᱹᱧ ᱥᱮ ᱠᱮᱱᱰᱤᱰᱮᱴ ᱤᱧ ᱦᱩᱭᱩᱜᱼᱟ, ᱛᱚᱵᱮ ᱱᱤᱥᱪᱚᱭ ᱩᱱᱤᱭᱟᱜ ᱡᱩᱫᱤ ᱤᱭᱟᱹᱧ ᱧᱟᱢ ᱠᱷᱟᱱ, ᱜᱚᱲᱚᱧ ᱧᱟᱢ ᱠᱷᱟᱱ ᱥᱮ ᱩᱱᱤᱭᱟᱜ ᱥᱟᱯᱳᱨᱴ ᱤᱧ ᱧᱟᱢ ᱠᱷᱟᱱ ᱟᱨ ᱩᱱᱤ ᱡᱩᱫᱤ ᱱᱚᱰᱮ 3 ᱱᱚᱢᱵᱚᱨ ᱥᱚᱢᱚᱥᱴᱤ ᱠᱷᱚᱱ ᱡᱩᱫᱤ ᱢᱮᱛᱟᱹᱧ ᱠᱷᱟᱡ ᱠᱷᱮᱞᱟᱭ ᱢᱮ, ᱛᱚᱵᱮ ᱱᱤᱥᱪᱚᱭᱤᱧ ᱠᱷᱮᱞᱟᱭᱟ, ᱩᱱᱤᱭᱟᱜ ᱪᱮᱛᱟᱱ ᱨᱮᱜᱮ ᱰᱤᱯᱮᱱᱰᱚᱜᱼᱟ᱾